ᱵᱚᱱ ᱨᱳᱡᱽᱜᱟᱨᱟ, ᱱᱤᱡᱮ ᱯᱩᱭᱥᱟᱹ ᱵᱚᱱ ᱨᱳᱡᱽᱜᱟᱨᱟ, ᱱᱤᱡᱮ ᱡᱚᱢᱟᱵᱚ, ᱧᱩᱭᱟᱵᱚ, ᱱᱤᱡᱮ ᱠᱩᱥᱤ ᱵᱚᱱ ᱛᱟᱦᱮᱱᱟ᱾ ᱡᱤᱵᱚᱱ ᱨᱮᱭᱟᱜ ᱢᱟᱱᱮ ᱫᱚ ᱚᱱᱟ ᱮᱠᱞᱟ ᱵᱟᱝ ᱠᱟᱱᱟ᱾ ᱟᱵᱚ ᱱᱤᱡᱮ ᱠᱩᱥᱤ ᱥᱟᱶᱛᱮ ᱟᱵᱚᱨᱤᱱ ᱟᱠᱚ ᱯᱷᱟᱠᱚ ᱦᱚᱲ ᱦᱚᱸᱵᱚᱱ ᱠᱷᱩᱥᱤ ᱵᱚᱱ ᱦᱟᱹᱴᱤᱧ ᱟᱠᱚᱣᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱩᱭᱩᱜ ᱠᱟᱱᱟ ᱛᱟᱵᱚᱱ 23 ᱛᱟᱹᱨᱤᱠᱷ᱾ ᱯᱩᱨᱟᱹ ᱡᱟᱹᱯᱩᱫ ᱡᱟᱹᱯᱩᱫ ᱵᱩᱡᱷᱟᱹᱜ ᱠᱟᱱᱟ᱾ ᱟᱨ ᱱᱤᱛᱚᱝ ᱢᱟ ᱱᱚᱜᱼᱚᱭ ᱥᱯᱳᱨᱴ ᱠᱚᱢᱟ ᱡᱚᱛᱚᱣᱟᱜ ᱪᱟᱵᱟᱭᱮᱱᱟ, ᱟᱵᱚ ᱠᱩᱫᱟᱹ ᱦᱟᱢᱥᱟ ᱨᱮᱱᱟᱜ ᱦᱚᱸ ᱟᱨ ᱵᱮᱞᱯᱩᱥ ᱜᱮᱞ ᱞᱮᱵᱮᱫ ᱠᱚᱦᱚᱸ ᱪᱟᱵᱟᱭᱮᱱᱟ᱾ ᱛᱚ ᱯᱩᱨᱟᱹ ᱵᱟᱥᱠᱮᱭᱮᱱᱟ, ᱯᱟᱨᱟᱵᱽ ᱠᱚᱦᱚᱸ ᱪᱟᱵᱟᱭᱮᱱᱟ᱾ ᱛᱚ ᱱᱤᱛᱚᱝ ᱯᱩᱨᱟᱹ ᱵᱟᱥᱠᱮ ᱡᱚᱛᱚᱣᱟᱜ ᱛᱟᱵᱚᱱ ᱪᱟᱵᱟᱭᱮᱱᱟ᱾ ᱟᱨ ᱱᱟᱦᱟᱜ, ᱪᱮᱫ ᱠᱚ ᱞᱟᱹᱭᱟ, ᱡᱷᱟᱲᱠᱷᱚᱸᱰ ᱨᱮ ᱥᱯᱳᱨᱴ ᱢᱮᱱᱟᱜᱼᱟ ᱱᱟᱦᱟᱜ, ᱚᱱᱟ ᱟᱹᱣᱨᱤ ᱥᱮᱴᱮᱨᱚᱜᱼᱟ᱾ ᱛᱚ ᱟᱵᱚ ᱱᱤᱭᱟᱹ ᱥᱩᱨ ᱠᱚᱨᱮᱱᱟᱜ ᱫᱚ ᱱᱟᱦᱟᱜ ᱡᱚᱛᱚᱣᱟᱜ ᱪᱟᱵᱟ ᱵᱟᱲᱟ ᱟᱠᱟᱱᱟ᱾ ᱟᱨ ᱛᱮᱦᱮᱧ ᱫᱚ ᱟᱹᱲᱤᱥ ᱟᱹᱲᱤᱥ ᱫᱷᱟᱨᱟ ᱜᱮ ᱵᱩᱡᱷᱟᱹᱜ ᱠᱟᱱᱟ᱾ ᱛᱮ ᱯᱩᱨᱟᱹ ᱥᱤᱛᱩᱝ ᱦᱚᱸ ᱵᱟᱭ ᱥᱤᱛᱩᱝ ᱮᱜᱼᱟᱭ, ᱫᱟᱜ ᱦᱤᱡᱩᱜᱼᱟ ᱥᱮ ᱪᱮᱫ ᱞᱮᱠᱟ, ᱯᱩᱨᱟᱹ ᱯᱟᱜᱚ ᱦᱚᱸ ᱵᱮᱥ ᱵᱟᱭ ᱵᱩᱡᱷᱟᱹᱜ ᱠᱟᱱᱟ, ᱨᱮᱭᱟᱲ ᱜᱮ ᱵᱩᱡᱷᱟᱹᱜ ᱠᱟᱱᱟ᱾ ᱛᱚ ᱱᱤᱛᱚᱝ ᱫᱷᱟᱹᱵᱤᱡ ᱛᱮ ᱥᱤᱛᱩᱝ ᱜᱮ ᱵᱟᱭ ᱥᱤᱛᱩᱝ ᱮᱜᱼᱟ, ᱛᱚ ᱥᱤᱛᱩᱝ ᱮᱜᱼᱟ ᱪᱮ ᱱᱟᱦᱟᱜ ᱵᱟᱝ ᱜᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮᱵᱚᱱ ᱮᱛᱚᱦᱚᱵᱮᱜᱼᱟ᱾ ᱛᱚ ᱠᱚᱱᱴᱤᱱᱤᱭᱩ ᱛᱟᱵᱚᱱ ᱛᱟᱦᱮᱱ ᱯᱮ ᱵᱷᱤᱰᱤᱭᱳ ᱨᱮ᱾ ᱟᱨ ᱨᱮᱭᱟᱲ ᱨᱮᱭᱟᱲ ᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱢᱟᱲᱟᱝ ᱥᱮᱫ ᱛᱟᱵᱚᱱ ᱱᱚᱝᱠᱟ ᱜᱮ ᱡᱚᱲᱟᱣ ᱠᱟᱛᱮᱱ ᱛᱟᱦᱮᱱ ᱯᱮ᱾ ᱱᱤᱛᱚᱝ ᱦᱚᱸ ᱛᱟᱵᱚᱱ ᱱᱚᱜᱼᱚᱭ ᱵᱟᱭ ᱥᱤᱛᱩᱝ ᱟᱠᱟᱫ ᱜᱮᱭᱟ᱾ ᱟᱨ ᱛᱮᱦᱮᱧᱟᱜ ᱯᱟᱜᱚ ᱫᱚ ᱯᱟᱞᱮᱱ ᱜᱚᱴᱟ ᱫᱤᱱ ᱱᱚᱝᱠᱟ ᱜᱮ ᱵᱤᱛᱟᱹᱜᱼᱟ᱾ ᱛᱚ ᱦᱚᱞᱟ ᱢᱟᱦᱫᱮᱨ ᱢᱟᱭ ᱡᱟᱹᱯᱩᱫ ᱠᱮᱜᱼᱟᱭ, ᱦᱚᱞᱟ ᱱᱟᱥᱮ ᱫᱷᱟᱨᱟ ᱪᱟᱸᱫᱚ ᱧᱮᱞ ᱧᱚᱜ ᱞᱮᱱᱟ, ᱥᱤᱛᱩᱝ ᱧᱚᱜ ᱠᱮᱜᱼᱟᱭ᱾ ᱛᱚ ᱛᱮᱦᱮᱧ ᱫᱚ ᱵᱟᱭ ᱥᱤᱛᱩᱝ ᱩᱛᱟᱹᱨᱮᱫ ᱜᱮᱭᱟ᱾ ᱟᱨ ᱛᱮᱦᱮᱧ ᱫᱚ ᱠᱩᱥᱤ ᱫᱷᱟᱨᱟ ᱜᱮ ᱯᱟᱞᱮᱱ ᱧᱮᱞᱚᱜ ᱠᱟᱹᱱᱟᱹᱧ᱾ ᱛᱚ ᱛᱮᱦᱮᱧ ᱫᱚ ᱟᱹᱰᱤ ᱠᱩᱥᱤ ᱜᱮ ᱛᱟᱵᱚᱱᱤᱧ ᱵᱩᱡᱷᱟᱹᱣᱮᱫ ᱟᱹᱧ᱾ ᱟᱨ ᱪᱮᱫ ᱠᱟᱱᱟ ᱱᱟᱦᱟᱜ ᱠᱩᱥᱤ ᱠᱟᱛᱷᱟ, ᱛᱚ ᱱᱚᱝᱠᱟ ᱜᱮ ᱡᱚᱲᱟᱣ ᱠᱟᱛᱮᱱ ᱛᱟᱦᱮᱱ ᱯᱮ ᱛᱟᱵᱚᱱ, ᱵᱟᱰᱟᱭ ᱦᱚᱪᱚᱭᱮᱫ ᱵᱚᱱᱟᱹᱧ᱾ ᱟᱨ ᱛᱮᱦᱮᱧ ᱫᱚ ᱦᱩᱭᱩᱜ ᱠᱟᱱᱟ, ᱟᱵᱚᱭᱤᱡ ᱢᱤᱫᱴᱤᱡ ᱥᱟᱵᱥᱠᱨᱟᱭᱵᱟᱨ ᱦᱮᱡ ᱟᱠᱟᱱᱟᱭ ᱟᱵᱚ ᱚᱲᱟᱜ ᱛᱮ᱾ ᱛᱚ ᱯᱷᱟᱥᱴ ᱴᱟᱭᱤᱢ ᱦᱮᱡ ᱟᱠᱟᱱᱟᱭ᱾ ᱛᱚ ᱤᱧ ᱦᱚᱸ ᱢᱟᱲᱟᱝ ᱠᱚᱢᱟ ᱱᱚᱝᱠᱟ ᱵᱟᱠᱚ ᱦᱮᱡ ᱵᱟᱲᱟ ᱟᱠᱟᱱᱟ ᱥᱮ, ᱮᱱᱠᱷᱟᱱ ᱟᱨ ᱪᱮᱫ ᱞᱮᱠᱟ ᱠᱚ ᱥᱟᱞᱟᱜ ᱨᱚᱯᱚᱲᱟᱠᱚ, ᱛᱚ ᱚᱱᱟ ᱦᱚᱸᱜᱮ ᱵᱟᱹᱧ ᱵᱟᱲᱟᱭ ᱛᱟᱦᱮᱱᱚᱜ᱾ ᱟᱫᱚ ᱯᱷᱟᱥᱴ ᱴᱟᱭᱤᱢ ᱱᱚᱜᱼᱚᱭ ᱦᱮᱡ ᱟᱠᱟᱱ ᱛᱮ ᱚᱱᱟ ᱠᱚᱧ ᱯᱷᱮᱥ ᱠᱮᱜᱼᱟ ᱡᱮ ᱥᱟᱵᱥᱠᱨᱟᱭᱵᱟᱨ ᱥᱟᱞᱟᱜ ᱪᱮᱫ ᱞᱮᱠᱟ ᱠᱚ ᱨᱚᱯᱚᱲᱟ, ᱧᱮᱯᱮᱞ ᱨᱚᱯᱚᱲ ᱠᱟᱛᱮ ᱛᱤᱱᱟᱹᱜ ᱠᱩᱥᱤ ᱵᱩᱡᱷᱟᱹᱜᱼᱟ᱾ ᱛᱚ ᱛᱮᱦᱮᱧ ᱩᱛᱟᱹᱨ ᱱᱟᱦᱟᱜ ᱱᱚᱜᱼᱚᱭ ᱯᱷᱮᱥ ᱠᱮᱜᱼᱟᱹᱧ, ᱟᱫᱚ ᱟᱡ ᱜᱮ ᱦᱮᱡ ᱟᱠᱟᱱᱟᱭ᱾ ᱛᱚ ᱟᱹᱠᱤᱱᱟᱜ ᱧᱩᱛᱩᱢ ᱫᱚ ᱦᱩᱭᱩᱜ ᱠᱟᱱᱟ ᱨᱟᱡᱟ ᱯᱟᱛᱨᱚ᱾ ᱛᱚ ᱯᱟᱛᱨᱚ ᱠᱟᱱᱟᱭ, ᱮᱱᱛᱮ ᱨᱮᱦᱚᱸ ᱜᱮ ᱟᱵᱚ ᱢᱟ ᱥᱟᱱᱛᱟᱲ ᱦᱚᱲ, ᱱᱚᱣᱟ ᱢᱟ ᱥᱟᱱᱛᱟᱲ ᱵᱞᱚᱜ ᱠᱟᱱᱟᱭ, ᱮᱱᱛᱮ ᱨᱮᱦᱚᱸ ᱟᱵᱚᱣᱟᱜ ᱪᱮᱱᱮᱞ ᱧᱮᱞ ᱜᱮᱭᱟᱭ, ᱵᱞᱚᱜ ᱮ ᱧᱮᱞ ᱜᱮᱭᱟᱭ᱾ ᱛᱚ ᱩᱱᱠᱤᱱ ᱥᱟᱞᱟᱜ ᱜᱮ ᱧᱮᱯᱮᱞ ᱨᱚᱯᱚᱲ ᱧᱚᱜ ᱦᱚᱪᱚᱭᱮᱫ ᱵᱚᱱᱟᱹᱧ᱾ ᱱᱤᱛᱚᱝ ᱜᱮ ᱱᱚᱜᱼᱚᱭ ᱥᱮᱴᱮᱨ ᱠᱟᱛᱮᱱ ᱡᱚᱦᱟᱨ ᱵᱟᱲᱟ ᱟᱫ ᱮᱱᱟ ᱟᱨ ᱱᱚᱛᱮ ᱨᱮ ᱛᱤᱸᱜᱩ ᱟᱠᱟᱱᱟᱭ᱾ ᱛᱚ ᱱᱚᱰᱮ ᱠᱤᱱ᱾ ᱥᱟᱱᱟᱢ ᱠᱚ ᱡᱚᱦᱟᱨ᱾ ᱤᱧ ᱨᱟᱡᱟ ᱯᱟᱛᱨᱚ᱾ ᱟᱨ ᱥᱩᱨ ᱨᱮ ᱡᱟᱦᱟᱸᱭ ᱢᱮᱱᱟᱜ ᱠᱤᱱᱟ ᱠᱤᱱ ᱫᱤᱫᱤ ᱛᱟᱹᱠᱤᱱ, ᱩᱱᱠᱤᱱᱟᱜ ᱵᱷᱤᱰᱤᱭᱳ ᱟᱹᱞᱤᱧ ᱞᱤᱧ ᱠᱩᱥᱤᱭᱟᱜᱼᱟ᱾ ᱟᱨ ᱠᱷᱩᱥᱤ ᱦᱤᱡᱩᱜᱼᱟ ᱟᱹᱠᱤᱱᱟᱜ ᱡᱚᱛᱚ ᱡᱟᱦᱟᱸ ᱠᱤᱱ ᱡᱚᱢᱟ ᱱᱩᱭᱟ, ᱛᱚᱛ ᱥᱚᱦᱤᱛᱚ ᱱᱤᱭᱟᱹ ᱦᱟᱱᱟ ᱠᱤᱱ ᱠᱚᱨᱟᱣᱟ, ᱡᱚᱛᱚ ᱟᱹᱞᱤᱧ ᱠᱩᱥᱤ ᱜᱮᱞᱤᱧ ᱵᱩᱡᱷᱟᱹᱣᱟ᱾ ᱫᱤᱫᱤ ᱛᱟᱹᱠᱤᱱᱟᱜ ᱪᱮᱱᱮᱞ ᱨᱮ ᱟᱯᱮ ᱯᱩᱨᱟᱹ ᱯᱮ ᱥᱟᱯᱳᱨᱴ ᱮᱜᱼᱟ, ᱟᱨ ᱚᱱᱟ ᱤᱫᱤᱭᱟᱛᱮ ᱟᱯᱮ ᱠᱚ ᱟᱹᱞᱤᱧ ᱯᱟᱥᱴᱟ ᱠᱷᱚᱱ ᱥᱟᱨᱦᱟᱣ᱾ ᱡᱚᱛᱚ ᱟᱨ ᱠᱚᱜᱮ᱾ Thank U. ᱟᱨ ᱡᱚᱛᱚ ᱦᱚᱲ ᱱᱚᱝᱠᱟ ᱫᱤᱫᱤ ᱯᱨᱚᱛᱤ ᱥᱟᱯᱳᱨᱴ ᱛᱟᱦᱮᱱ ᱢᱟ, ᱟᱹᱠᱤᱱ ᱦᱚᱸ ᱢᱟᱲᱟᱝ ᱥᱮᱫ ᱠᱤᱱ ᱪᱟᱞᱟᱜ ᱢᱟ᱾ ᱟᱨ ᱟᱹᱞᱤᱧᱟᱜ ᱦᱚᱸ ᱩᱭᱤᱥ ᱢᱮᱱᱟᱜᱼᱟ ᱠᱤ ᱫᱤᱫᱤ ᱛᱟᱹᱠᱤᱱ ᱟᱨᱦᱚᱸ ᱱᱟᱣᱟ ᱱᱟᱣᱟ ᱵᱷᱤᱰᱤᱭᱳ ᱠᱤᱱ ᱟᱹᱜᱩᱭ ᱢᱟ᱾ ᱟᱨ ᱟᱯᱮ ᱠᱚᱣᱟᱜ ᱡᱩᱫᱤ ᱥᱟᱯᱳᱨᱴ ᱛᱟᱦᱮᱱ ᱠᱷᱟᱱ, ᱛᱟᱦᱚᱞᱮ ᱫᱤᱫᱤ ᱛᱟᱹᱠᱤᱱ ᱟᱨᱦᱚᱸ ᱢᱟᱲᱟᱝ ᱥᱮᱫ ᱠᱤᱱ ᱪᱟᱞᱟᱜᱼᱟ᱾ ᱤᱧ ᱨᱮᱱ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱠᱚ ᱢᱮᱱᱟᱜ ᱠᱚᱣᱟ ᱟᱨ ᱵᱷᱤᱭᱩᱣᱟᱨᱥ ᱠᱚ, ᱛᱚ ᱩᱱᱠᱩ ᱞᱟᱹᱜᱤᱫ ᱛᱮ ᱟᱨ ᱪᱮᱫ ᱢᱮᱥᱮᱡᱽ ᱵᱤᱱ ᱞᱟᱹᱭ ᱧᱚᱜᱟ? ᱩᱱᱠᱩ ᱵᱷᱤᱭᱩᱣᱟᱨᱥ ᱟᱨ ᱥᱟᱵᱥᱠᱨᱟᱭᱵᱟᱨ ᱤᱧ ᱢᱮᱛᱟ ᱠᱚᱣᱟ ᱠᱤ ᱱᱤᱡᱮ ᱵᱚᱱ ᱨᱳᱡᱽᱜᱟᱨᱟ, ᱱᱤᱡᱮ ᱯᱩᱭᱥᱟᱹ ᱵᱚᱱ ᱨᱳᱡᱽᱜᱟᱨᱟ, ᱱᱤᱡᱮ ᱡᱚᱢᱟᱵᱚ ᱱᱩᱭᱟᱵᱚ, ᱱᱤᱡᱮ ᱠᱩᱥᱤ ᱵᱚᱱ ᱛᱟᱦᱮᱱᱟ᱾ ᱡᱤᱵᱚᱱ ᱨᱮᱭᱟᱜ ᱢᱟᱱᱮ ᱫᱚ ᱚᱱᱟ ᱮᱠᱞᱟ ᱵᱟᱝ ᱠᱟᱱᱟ᱾ ᱟᱵᱚ ᱱᱤᱡᱮ ᱠᱩᱥᱤ ᱥᱟᱶᱛᱮ ᱟᱵᱚᱨᱤᱱ ᱟᱠᱚ ᱯᱟᱠᱚ ᱦᱚᱲ ᱦᱚᱸᱵᱚᱱ ᱠᱷᱩᱥᱤ ᱵᱚᱱ ᱦᱟᱹᱴᱤᱧ ᱟᱠᱚᱣᱟ᱾ ᱟᱹᱞᱤᱧ ᱯᱟᱥᱴᱟ ᱠᱷᱚᱱ ᱚᱱᱟ ᱢᱮᱥᱮᱡᱽ ᱛᱟᱦᱮᱱ ᱠᱟᱱᱟ ᱟᱠᱚ ᱴᱷᱮᱱ᱾ ᱟᱨ ᱞᱟᱹᱭ ᱢᱟ ᱟᱹᱰᱤ ᱜᱟᱱ ᱠᱟᱛᱷᱟ ᱢᱮᱱᱟᱜᱼᱟ᱾ ᱛᱚ ᱢᱤᱫ ᱫᱤᱱ ᱨᱮᱢᱟ ᱵᱟᱭ ᱪᱟᱵᱟᱜᱼᱟ᱾ ᱢᱤᱫ ᱫᱤᱱ ᱨᱮᱢᱟ ᱵᱟᱭ ᱪᱟᱵᱟᱜᱼᱟ, ᱠᱤᱪᱷᱤ ᱠᱟᱛᱷᱟ ᱵᱟᱹᱠᱤ ᱞᱤᱧ ᱫᱚᱦᱚᱭᱮᱫᱼᱟ᱾ ᱟᱨ ᱛᱤᱥ ᱦᱤᱞᱳᱜ ᱦᱤᱡᱩᱜ ᱠᱷᱟᱱ ᱚᱱᱟ ᱠᱟᱛᱷᱟ ᱠᱚᱫᱚᱞᱤᱧ ᱞᱟᱹᱭᱟ᱾ ᱟᱨ ᱟᱹᱞᱤᱧᱟᱜ ᱩᱭᱤᱥ ᱦᱚᱸ ᱢᱮᱱᱟᱜᱼᱟ, ᱫᱤᱫᱤ ᱛᱟᱹᱠᱤᱱ ᱢᱟᱲᱟᱝ ᱥᱮᱫ ᱵᱟᱲᱦᱟᱣ ᱤᱫᱤ ᱢᱟᱹᱠᱤᱱ, ᱦᱚᱨ ᱢᱟ ᱢᱮᱱᱟᱜᱼᱟ ᱢᱟᱲᱟᱝ ᱥᱮᱫ᱾ ᱟᱨ ᱫᱤᱫᱤ ᱛᱮᱠᱚ ᱱᱚᱝᱠᱟ ᱜᱮ ᱱᱟᱜ ᱥᱟᱯᱳᱨᱴ ᱠᱤᱱ ᱯᱮ᱾ ᱟᱨ ᱟᱹᱞᱤᱧᱟᱜ ᱨᱚᱲ ᱠᱚᱨᱮ ᱡᱩᱫᱤ ᱡᱟᱦᱟᱸ ᱛᱤᱱᱟᱹᱜ ᱵᱷᱩᱞ ᱪᱩᱠ ᱠᱚᱜᱼᱟ, ᱮᱱᱠᱷᱟᱱ ᱤᱧ ᱫᱚ ᱤᱠᱟᱹ ᱠᱟᱹᱧ ᱯᱮ᱾ ᱟᱨ ᱚᱱᱟ ᱤᱠᱟᱹ ᱞᱤᱧ ᱠᱷᱚᱡᱚᱜᱼᱟ᱾ ᱟᱨ ᱡᱩᱫᱤ ᱟᱯᱮ ᱫᱤᱫᱤ ᱪᱮᱱᱮᱞ ᱠᱚᱨᱮ ᱯᱮ ᱱᱟᱣᱟᱱ ᱜᱮᱭᱟ, ᱮᱱᱠᱷᱟᱱ ᱫᱤᱫᱤ ᱪᱮᱱᱮᱞ ᱠᱚ ᱱᱟᱜ ᱥᱟᱵᱥᱠᱨᱟᱭᱤᱵ ᱯᱮ᱾ ᱟᱨ ᱡᱩᱫᱤ ᱯᱮ ᱠᱩᱥᱤᱭᱟᱜᱼᱟ, ᱮᱱᱠᱷᱟᱱ ᱞᱟᱭᱤᱠ ᱦᱚᱸ ᱞᱟᱭᱤᱠ ᱯᱮ᱾ ᱦᱚᱸ᱾ ᱮᱱᱟᱝ ᱢᱟ ᱛᱟᱵᱚᱱ ᱵᱷᱤᱰᱤᱭᱳ ᱦᱚᱸ ᱵᱟᱹᱧ ᱠᱚᱱᱴᱤᱱᱤᱭᱩ ᱫᱟᱲᱮᱭᱟᱫᱟᱹᱧ, ᱟᱨ ᱱᱤᱛᱚᱝ ᱤᱧ ᱢᱤᱱᱟᱹᱧᱟ ᱪᱷᱟᱛᱚ ᱪᱮᱛᱟᱱ ᱨᱮ᱾ ᱛᱚ ᱟᱵᱚ ᱚᱲᱟᱜ ᱢᱟ ᱫᱟᱜ ᱞᱩ ᱠᱚᱠᱚ ᱦᱤᱡᱩᱜᱼᱟ ᱥᱮ, ᱚᱲᱟᱜ ᱨᱮᱫᱚ ᱵᱟᱝᱟ, ᱛᱚ ᱰᱷᱮᱝᱠᱚ ᱨᱮ ᱫᱟᱜ ᱞᱩ ᱠᱚᱠᱚ ᱦᱤᱡᱩᱜᱼᱟ ᱥᱮ, ᱚᱱᱟ ᱤᱫᱤ ᱛᱮ ᱱᱟᱦᱟᱜ ᱱᱚᱜᱼᱚᱭ ᱪᱷᱟᱛᱚ ᱪᱮᱛᱟᱱ ᱨᱮ ᱢᱤᱱᱟᱹᱧᱟ᱾ ᱟᱨ ᱮᱱᱟᱝ ᱞᱟᱹᱭᱮᱫ ᱛᱟᱦᱮᱱ ᱤᱧ, ᱦᱳᱭ, ᱯᱮᱲᱟ ᱦᱚᱲ ᱦᱮᱡ ᱟᱠᱟᱱᱟᱭ ᱛᱟᱵᱚᱱ, ᱥᱟᱵᱥᱠᱨᱟᱭᱵᱟᱨ᱾ ᱛᱚ ᱩᱱᱠᱤᱱ ᱵᱷᱟᱭ ᱛᱤᱠᱤᱱ ᱵᱤᱫᱟᱹᱭ ᱵᱟᱲᱟ ᱦᱩᱭᱮᱱᱟ, ᱚᱱᱟ ᱠᱚ ᱡᱚᱢ ᱵᱟᱲᱟ ᱠᱮᱫ ᱛᱮᱠᱤᱱ ᱨᱩᱣᱟᱹᱲ ᱮᱱᱟ ᱠᱤᱱ, ᱡᱟᱦᱟᱸ ᱱᱟᱦᱟᱜ ᱨᱟᱡᱟ ᱯᱟᱛᱨᱚ ᱵᱷᱟᱭ ᱛᱟᱹᱠᱤᱱ ᱠᱤᱱ ᱦᱮᱡ ᱞᱮᱱ ᱛᱟᱦᱮᱱᱚᱜ᱾ ᱛᱚ ᱩᱱᱠᱤᱱ ᱜᱮ ᱛᱤᱱᱟᱹᱜ ᱜᱟᱱ ᱜᱤᱯᱷᱴ ᱠᱚᱠᱤᱱ ᱟᱹᱜᱩ ᱛᱟᱨᱟ ᱞᱮᱫ ᱛᱟᱦᱮᱱᱚᱜ, ᱞᱟᱹᱰᱩ ᱠᱚ, ᱛᱚ ᱚᱱᱠᱟ ᱜᱮ ᱪᱚᱠᱞᱮᱴ ᱠᱚ ᱟᱹᱰᱤ ᱜᱟᱱ ᱡᱚᱢᱟᱜ ᱠᱚ ᱟᱹᱜᱩ ᱞᱮᱫ ᱛᱟᱦᱮᱱ ᱠᱤᱱ᱾ ᱛᱚ ᱛᱤᱱᱟᱹᱜ ᱜᱟᱱ ᱜᱤᱯᱷᱴ ᱠᱚᱠᱤᱱ ᱟᱹᱜᱩ ᱟᱠᱟᱫᱼᱟ, ᱚᱱᱟ ᱜᱮ ᱱᱟᱦᱟᱜ ᱠᱟᱹᱴᱤᱡ ᱧᱮᱞ ᱧᱚᱜ ᱦᱚᱪᱚᱭᱮᱫ ᱵᱤᱱᱟᱹᱧ᱾ ᱟᱨ ᱟᱹᱠᱤᱱ ᱦᱚᱸ ᱢᱟᱱᱟᱭᱮᱫ ᱛᱟᱦᱮᱱ ᱠᱤᱱ ᱡᱮ ᱟᱞᱚᱵᱤᱱ ᱵᱮᱱᱟᱣᱟ ᱢᱮᱱᱛᱮ ᱱᱚᱣᱟ ᱜᱤᱯᱷᱴ ᱠᱚᱨᱮᱱᱟᱜ ᱵᱷᱤᱰᱤᱭᱳ ᱫᱚ᱾ ᱛᱚ ᱤᱧ ᱩᱱᱟᱹᱜ ᱠᱩᱥᱤᱧ ᱵᱩᱡᱷᱟᱹᱣᱮᱫᱼᱟ ᱡᱮ ᱯᱷᱟᱥᱴ ᱴᱟᱭᱤᱢ ᱢᱤᱫᱴᱤᱡ ᱟᱵᱚᱭᱤᱡ ᱥᱟᱵᱥᱠᱨᱟᱭᱵᱟᱨ ᱦᱟᱱᱮ ᱤᱧ ᱛᱟᱵᱚ ᱥᱟᱵᱥᱠᱨᱟᱭᱵᱟᱨ ᱯᱷᱟᱥᱴ ᱴᱟᱭᱤᱢ ᱚᱱᱠᱟ ᱚᱲᱟᱜ ᱛᱮ ᱦᱮᱡ ᱠᱟᱛᱮᱱ ᱤᱧ ᱡᱮᱠᱷᱟ ᱜᱤᱯᱷᱴ ᱠᱚᱭ ᱟᱹᱜᱩ ᱟᱠᱟᱫᱼᱟᱭ᱾ ᱛᱚ ᱚᱱᱟ ᱠᱩᱥᱤ ᱛᱮ ᱱᱟᱦᱟᱜ ᱟᱫᱚᱧ ᱢᱮᱱᱟ ᱵᱟᱝᱜᱮ, ᱡᱚᱛᱚ ᱦᱚᱲ ᱜᱮ ᱵᱟᱰᱟᱭ ᱦᱚᱪᱚ ᱵᱚᱱᱟᱹᱧ᱾ ᱟᱨ ᱛᱮᱦᱮᱧ ᱩᱛᱟᱹᱨ ᱵᱟᱰᱟᱭ ᱫᱟᱲᱮᱭᱟᱜ ᱠᱟᱹᱱᱟᱹᱧ ᱡᱮ ᱤᱧ ᱪᱮᱛᱟᱱ ᱨᱮ ᱛᱤᱱᱟᱹᱜ ᱛᱟᱵᱚᱱ ᱟᱵᱚ, ᱢᱟᱱᱮ, ᱡᱟᱦᱟᱸ ᱛᱤᱱᱟᱹᱜ ᱜᱮᱯᱮ ᱥᱟᱵᱥᱠᱨᱟᱭᱤᱵ ᱟᱠᱟᱫᱤᱧ, ᱥᱟᱯᱳᱨᱴ ᱯᱮ ᱤᱢᱟᱹᱧ ᱠᱟᱱ ᱛᱟᱵᱚᱱ, ᱛᱤᱱᱟᱹᱜ ᱫᱟᱭᱟ ᱫᱩᱞᱟᱹᱲ ᱢᱮᱱᱟᱜᱼᱟ᱾ ᱛᱚ ᱛᱮᱦᱮᱧ ᱩᱛᱟᱹᱨ ᱴᱷᱤᱠᱟᱹ ᱫᱟᱲᱮᱭᱟᱜ ᱠᱟᱹᱱᱟᱹᱧ᱾ ᱛᱚ ᱚᱱᱟᱜᱮ ᱧᱮᱞ ᱦᱚᱪᱚᱭᱮᱫ ᱵᱚᱱᱟᱹᱧ ᱱᱟᱦᱟᱜ ᱪᱮᱫ ᱠᱤᱱ ᱟᱹᱜᱩ ᱞᱮᱫ ᱛᱟᱦᱮᱱᱚᱜ᱾ ᱯᱮᱱ ᱯᱮᱭᱟ ᱠᱤᱱ ᱟᱹᱜᱩ ᱟᱠᱟᱫ ᱠᱚᱣᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱚᱱᱟ ᱦᱚᱸ ᱧᱩᱛᱩᱢ ᱯᱨᱤᱱᱴ ᱴᱷᱤᱠ ᱠᱟᱛᱮ, ᱱᱚᱜᱼᱚᱭ ᱯᱨᱤᱱᱴ ᱴᱷᱤᱠ ᱠᱟᱛᱮ ᱠᱤᱱ ᱟᱹᱜᱩ ᱟᱠᱟᱫ ᱱᱩᱠᱩ ᱯᱮᱭᱟ᱾ ᱟᱨ ᱱᱚᱛᱮ ᱨᱮ ᱱᱚᱜᱼᱚᱭ ᱛᱟᱨᱟᱝ ᱠᱷᱟᱛᱟ, ᱱᱚᱜᱼᱚᱭ ᱢᱤᱫᱴᱤᱡ ᱩᱞᱴᱟᱹ ᱜᱮ ᱧᱮᱞᱚᱜ ᱠᱟᱱᱟ, ᱱᱚᱜᱼᱚᱭ ᱢᱤᱫᱴᱤᱡ, ᱟᱨᱦᱚᱸ ᱱᱚᱜᱼᱚᱭ ᱢᱤᱫᱴᱤᱡ ᱱᱚᱰᱮ, ᱱᱚᱣᱟ ᱫᱚ ᱱᱚᱜᱼᱚᱭ, ᱟᱨ ᱱᱚᱜᱼᱚᱭ ᱱᱚᱛᱮ ᱨᱮ ᱯᱷᱟᱭᱤᱞ ᱢᱤᱫᱴᱤᱡ, ᱱᱚᱣᱟ ᱫᱚ ᱢᱮᱱᱮᱫ ᱠᱤᱱ ᱟᱫᱷᱟᱨ ᱠᱟᱨᱰ ᱠᱚ ᱫᱚᱦᱚ ᱵᱟᱲᱟᱭ ᱵᱤᱱ, ᱛᱚ ᱚᱱᱠᱟ ᱜᱮ ᱰᱚᱠᱩᱢᱮᱱᱴ ᱠᱚ ᱫᱚᱦᱚ ᱵᱟᱲᱟᱭ ᱵᱤᱱ, ᱛᱚ ᱚᱱᱟ ᱞᱟᱹᱜᱤᱫ ᱯᱷᱟᱭᱤᱞ ᱠᱚᱠᱤᱱ ᱟᱹᱜᱩ ᱟᱠᱟᱫᱼᱟ᱾ ᱛᱚ ᱡᱚᱛᱚ ᱦᱚᱲ ᱜᱮ ᱡᱟᱦᱟᱸ ᱛᱤᱱᱟᱹᱜ ᱜᱮ ᱛᱟᱵᱚᱱ ᱟᱵᱚᱨᱤᱱ ᱥᱟᱵᱥᱠᱨᱟᱭᱵᱟᱨ ᱠᱚᱠᱚ ᱦᱤᱡᱩᱜᱼᱟ, ᱟᱨ ᱡᱚᱛᱚ ᱦᱚᱲ ᱨᱮᱱ ᱜᱮ ᱛᱟᱵᱚᱱ ᱡᱟᱦᱟᱸᱭ ᱠᱚ ᱱᱚᱝᱠᱟ ᱵᱞᱚᱜ ᱵᱷᱤᱰᱤᱭᱳ ᱵᱚᱱ ᱵᱮᱱᱟᱣᱮᱫᱼᱟ, ᱛᱚ ᱡᱟᱦᱟᱸ ᱛᱤᱱᱟᱹᱜ ᱜᱮ ᱛᱟᱵᱚᱱ ᱥᱟᱵᱥᱠᱨᱟᱭᱵᱟᱨ ᱠᱚ ᱢᱮᱱᱟᱜ ᱠᱚ, ᱚᱱᱠᱟ ᱚᱲᱟᱜ ᱠᱚᱛᱮ ᱠᱚ ᱦᱤᱡᱩᱜᱼᱟ ᱟᱨ ᱵᱟᱠᱷᱟᱱ ᱵᱟᱨᱦᱮ ᱠᱚᱨᱮ ᱵᱚᱱ ᱧᱟᱯᱟᱢ, ᱛᱚ ᱡᱚᱛᱚ ᱦᱚᱲ ᱜᱮ ᱱᱚᱝᱠᱟ ᱜᱮ ᱞᱟᱹᱰᱩ ᱠᱚᱠᱚ ᱠᱤᱨᱤᱧ ᱟᱵᱚᱱᱟ᱾ ᱛᱚ ᱤᱧᱟᱹᱜ ᱢᱟ ᱛᱮᱦᱮᱧ ᱩᱞᱴᱟᱹᱜ ᱜᱮᱭᱟ, ᱤᱧ ᱠᱚ ᱠᱤᱨᱤᱧ ᱦᱚᱪᱚᱧᱟ᱾ ᱟᱨ ᱱᱚᱝᱠᱟ ᱜᱮ ᱛᱮᱦᱮᱧ ᱡᱟᱦᱟᱸ ᱵᱟᱹᱵᱩ ᱛᱟᱹᱠᱤᱱ ᱠᱤᱱ ᱦᱮᱡ ᱞᱮᱱᱟ, ᱩᱱᱠᱤᱱᱟᱜ ᱩᱭᱦᱟᱹᱨ ᱦᱚᱸ ᱱᱚᱜᱼᱚ ᱱᱚᱝᱠᱟ, ᱢᱟᱱᱮ, ᱵᱷᱮᱜᱟᱨ ᱜᱮᱭᱟ ᱡᱚᱛᱚ ᱦᱚᱲ ᱠᱚᱨᱮ ᱠᱷᱚᱱᱟᱜ᱾ ᱡᱟᱦᱟᱸ ᱡᱮ ᱞᱟᱹᱰᱩ ᱠᱚᱠᱤᱱ ᱟᱹᱜᱩ ᱛᱟᱨᱟ ᱞᱮᱫ ᱜᱮᱭᱟ, ᱞᱟᱹᱰᱩ ᱠᱚ, ᱪᱚᱠᱞᱮᱴ ᱠᱚ, ᱚᱱᱟ ᱠᱚᱫᱚ ᱡᱚᱢ ᱵᱟᱲᱟ ᱠᱮᱜᱼᱟ ᱵᱚᱱ ᱟᱨ ᱦᱟᱹᱴᱤᱧ ᱵᱟᱲᱟ ᱟᱫ ᱠᱚᱣᱟᱹᱧ ᱟᱵᱚ ᱱᱤᱭᱟᱹ ᱥᱩᱨ ᱠᱚᱨᱮᱱ ᱡᱚᱛᱚ ᱫᱚ ᱵᱟᱝ ᱜᱮ, ᱛᱚ ᱡᱟᱦᱟᱸ ᱛᱤᱱᱟᱹᱜ ᱱᱟᱦᱟᱜ ᱱᱚᱛᱮ ᱫᱟᱜ ᱞᱩ ᱠᱚᱠᱚ ᱦᱮᱡ ᱵᱟᱲᱟ ᱞᱮᱱᱟ, ᱛᱚ ᱩᱱᱠᱩ ᱠᱚ ᱦᱟᱹᱴᱤᱧ ᱵᱟᱲᱟ ᱟᱫ ᱠᱚᱣᱟᱹᱧ᱾ ᱟᱨ ᱚᱱᱟ ᱥᱟᱶᱛᱮ ᱱᱚᱜᱼᱚᱭ ᱠᱷᱟᱛᱟ ᱯᱮᱱ ᱠᱚᱠᱤᱱ ᱟᱹᱜᱩ ᱟᱠᱟᱫᱼᱟ, ᱛᱚ ᱩᱭᱦᱟᱹᱨ ᱛᱮᱠᱤᱱ ᱟᱹᱰᱤ ᱵᱷᱮᱜᱟᱨ ᱜᱮᱭᱟ᱾ ᱟᱨ ᱱᱮᱛᱟᱨᱟᱜ ᱡᱩᱜᱽ ᱨᱮᱫᱚ ᱠᱷᱟᱛᱟ ᱯᱮᱱ ᱫᱚ ᱟᱹᱰᱤ ᱫᱚᱨᱠᱟᱨ ᱠᱟᱱ ᱜᱮᱭᱟ᱾ ᱛᱚ ᱱᱚᱣᱟ ᱠᱷᱟᱛᱟ ᱯᱮᱱ ᱜᱮ ᱟᱵᱚᱣᱟᱜ ᱫᱷᱟᱹᱨᱛᱤ ᱫᱚ ᱛᱚᱞ ᱫᱚᱦᱚ ᱟᱠᱟᱫᱼᱟᱭ, ᱟᱹᱭᱤᱱ ᱠᱟᱹᱱᱩᱱ ᱠᱚ, ᱡᱚᱛᱚᱣᱟᱜ ᱠᱷᱟᱛᱟ ᱟᱨ ᱯᱮᱱ ᱛᱮᱜᱮ ᱛᱚᱞ ᱫᱚᱦᱚ ᱟᱠᱟᱫᱼᱟᱭ᱾ ᱟᱨ ᱡᱟᱦᱟᱸ ᱛᱤᱱᱟᱹᱜ ᱜᱮ ᱠᱚᱢ ᱵᱚᱱ ᱚᱞ ᱠᱟᱜ ᱟᱨ ᱠᱤᱢᱵᱟ ᱰᱷᱮᱨ ᱵᱚᱱ ᱚᱞ ᱠᱟᱜ, ᱛᱚ ᱰᱷᱮᱨ ᱵᱚᱱ ᱚᱞ ᱠᱟᱜ ᱨᱮᱦᱚᱸ ᱱᱤᱭᱟᱹ ᱠᱷᱟᱛᱟ ᱯᱮᱱ ᱵᱟᱝᱠᱷᱟᱱ ᱵᱟᱢ ᱫᱟᱲᱮᱭᱟᱜᱼᱟ ᱪᱮᱫ ᱦᱚᱸ᱾ ᱛᱚ ᱱᱚᱜᱼᱚ ᱱᱚᱝᱠᱟ ᱛᱟᱵᱚᱱ ᱠᱟᱛᱷᱟ ᱠᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱜ ᱛᱟᱵᱚᱱ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ ᱛᱟᱵᱚ᱾ ᱟᱨ ᱟᱵᱚ ᱢᱤᱫᱴᱤᱡ ᱥᱟᱵᱥᱠᱨᱟᱭᱵᱟᱨ ᱜᱮ, ᱩᱱᱠᱤᱱ ᱦᱚᱸᱠᱤᱱ ᱠᱚᱢᱮᱱᱴ ᱵᱟᱲᱟ ᱞᱮᱫ ᱜᱮ ᱛᱟᱦᱮᱱᱚᱜ ᱡᱮ, "ᱫᱤᱫᱤ, ᱧᱟᱯᱟᱢ ᱫᱟᱲᱮᱭᱟᱜᱼᱟ ᱵᱚᱱ ᱪᱮ?" ᱩᱱᱠᱤᱱᱟᱜ ᱧᱩᱛᱩᱢ ᱫᱚ ᱦᱩᱭᱩᱜ ᱠᱟᱱᱟ ᱞᱚᱠᱷᱢᱚᱬ ᱥᱚᱨᱮᱱ ᱚᱯᱷᱤᱥᱤᱭᱟᱞ ᱠᱟᱱᱟ ᱠᱤᱱ᱾ ᱛᱚ ᱩᱱᱠᱤᱱ ᱦᱚᱸ ᱱᱚᱰᱮ ᱟᱵᱚ ᱥᱩᱨ ᱜᱮᱠᱤᱱ ᱦᱮᱡ ᱞᱮᱱ ᱛᱟᱦᱮᱱᱚᱜ ᱠᱩᱞᱟᱹᱭ ᱵᱤᱨᱟᱹ, ᱱᱚᱰᱮ ᱯᱚᱱᱰᱤᱛ ᱛᱟᱠᱚ ᱚᱲᱟᱜ, ᱡᱟᱦᱟᱸᱭ ᱡᱮ ᱯᱚᱱᱰᱤᱛ, ᱦᱳᱭ, ᱥᱤᱝᱜᱟᱨ ᱠᱟᱱᱟᱭ᱾ ᱛᱚ ᱩᱱᱠᱩ ᱚᱲᱟᱜ ᱠᱤᱱ ᱦᱮᱡ ᱞᱮᱱ ᱛᱟᱦᱮᱱᱚᱜ᱾ ᱛᱚ ᱚᱸᱰᱮ ᱦᱮᱡ ᱥᱮᱴᱮᱨ ᱠᱟᱛᱮ ᱨᱮᱦᱚᱸ ᱱᱚᱜᱼᱚᱭ ᱱᱚᱝᱠᱟ ᱡᱩᱫᱤ ᱟᱹᱞᱤᱧ ᱴᱟᱭᱤᱢ ᱠᱚ ᱵᱟᱭ ᱛᱟᱦᱮᱸ ᱞᱮᱱᱛᱮ ᱵᱟᱹᱞᱤᱧ ᱧᱟᱯᱟᱢ ᱫᱟᱲᱮᱭᱟᱫ ᱟᱹᱧ᱾ ᱛᱚ ᱵᱟᱨ ᱯᱮ ᱫᱷᱟᱣ, ᱵᱟᱨ ᱫᱷᱟᱣ ᱚᱱᱠᱟ ᱠᱤᱱ ᱠᱚᱢᱮᱱᱴ ᱞᱮᱫᱼᱟ ᱡᱮ, "ᱫᱤᱫᱤ, ᱦᱮᱡ ᱥᱩᱨ ᱟᱠᱟᱱᱟᱞᱤᱧ ᱱᱚᱛᱮ, ᱧᱟᱯᱟᱢ ᱫᱟᱲᱮᱭᱟᱜ ᱠᱷᱟᱱ ᱵᱚᱱ᱾" ᱟᱫᱚ ᱚᱱᱠᱟᱜᱮ ᱴᱟᱭᱤᱢ ᱠᱚ ᱵᱟᱝ ᱛᱮ ᱱᱟᱦᱟᱜ ᱩᱱᱤ ᱥᱟᱞᱟᱜ ᱦᱚᱸ ᱧᱟᱯᱟᱢ ᱵᱟᱭ ᱦᱩᱭ ᱞᱮᱱᱟ᱾ ᱛᱚ ᱵᱷᱤᱰᱤᱭᱳ ᱠᱚᱵᱤᱱ ᱧᱮᱞᱮᱫ ᱠᱷᱟᱱ ᱟᱞᱚᱵᱤᱱ ᱟᱹᱲᱤᱥᱚᱜᱼᱟ᱾ ᱛᱚ ᱚᱱᱠᱟᱜᱮ ᱱᱟᱦᱟᱜ ᱟᱨᱦᱚᱸ ᱡᱩᱫᱤ ᱢᱟᱲᱟᱝ ᱥᱮᱱ ᱚᱱᱠᱟ ᱴᱟᱭᱤᱢ ᱠᱚ ᱧᱟᱢᱚᱜ ᱠᱷᱟᱱ ᱵᱚᱱ ᱧᱟᱯᱟᱢ ᱜᱮᱭᱟ ᱱᱟᱦᱟᱜ᱾ ᱟᱨ ᱛᱚ ᱟᱨ ᱪᱮᱫ ᱤᱧ ᱞᱟᱹᱭ ᱟᱵᱚᱱᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾